ᱥᱟᱱᱟᱢ ᱠᱚ ᱡᱚᱦᱟᱨ᱾ ᱱᱤᱭᱟᱹ ᱚᱠᱛᱚ ᱨᱮ ᱢᱤᱫ ᱢᱟᱨᱟᱝ ᱠᱷᱚᱵᱚᱨᱤᱧ ᱵᱟᱲᱟᱭ ᱦᱚᱪᱚ ᱯᱮ ᱠᱟᱱᱟ᱾ ᱱᱤᱭᱟᱹ ᱚᱠᱛᱚ ᱨᱮ ᱢᱤᱫ ᱢᱟᱨᱟᱝ ᱠᱷᱚᱵᱚᱨᱤᱧ ᱵᱟᱲᱟᱭ ᱦᱚᱪᱚ ᱯᱮ ᱠᱟᱱᱟ᱾ ᱟᱥᱟᱢ ᱯᱚᱱᱚᱛ ᱪᱤᱨᱟᱝ ᱡᱤᱞᱟᱹ ᱨᱮ ᱰᱷᱤᱯᱩ ᱟᱹᱛᱩ ᱨᱮ 5 ᱥᱮᱨᱢᱟ ᱩᱢᱮᱨᱟᱱ ᱢᱤᱫ ᱠᱩᱲᱤ ᱜᱤᱫᱽᱨᱟᱹ ᱥᱟᱶᱛᱮ ᱢᱤᱫ ᱞᱚᱢᱯᱚᱴᱟᱜ ᱵᱮᱜᱟᱱᱚᱜ ᱠᱟᱹᱢᱤ᱾ ᱯᱷᱤᱞᱤᱯ ᱦᱟᱸᱥᱫᱟ ᱧᱩᱛᱩᱢᱟᱱ ᱢᱤᱫ ᱠᱷᱟᱨᱟᱯ ᱦᱚᱲ ᱫᱚ, ᱯᱷᱤᱞᱤᱯ ᱦᱟᱸᱥᱫᱟ ᱧᱩᱛᱩᱢᱟᱱ ᱢᱤᱫ ᱠᱷᱟᱨᱟᱯ ᱦᱚᱲ ᱫᱚ 5 ᱥᱮᱨᱢᱟ ᱩᱢᱮᱨᱟᱱ ᱢᱤᱫ ᱠᱩᱲᱤ ᱜᱤᱫᱽᱨᱟᱹ ᱞᱟᱹᱰᱩ ᱡᱚᱢ ᱢᱮᱱᱛᱮ ᱤᱫᱤ ᱞᱮᱫᱮᱭᱟ᱾ ᱟᱹᱰᱤ ᱜᱷᱟᱹᱲᱤᱡ ᱥᱚᱢᱚᱭ ᱦᱩᱭᱮᱱ ᱠᱷᱟᱱ ᱩᱱᱤ ᱜᱤᱫᱽᱨᱟᱹ ᱫᱚ ᱚᱲᱟᱜ ᱨᱮᱠᱚ ᱥᱮᱸᱫᱽᱨᱟ ᱵᱟᱲᱟᱭᱮᱫᱮ ᱠᱟᱱ ᱛᱟᱦᱮᱸᱫᱼᱟ ᱟᱨ ᱵᱟᱝ ᱠᱚ ᱧᱟᱢᱫᱮ ᱠᱟᱱ ᱛᱟᱦᱮᱸᱫᱼᱟ᱾ ᱟᱹᱰᱤ ᱜᱷᱟᱹᱲᱤᱡ ᱥᱮᱸᱫᱽᱨᱟ ᱥᱮᱸᱫᱽᱨᱟ ᱛᱮ ᱢᱤᱫ ᱛᱟᱞᱟᱯᱷᱟᱠ ᱡᱟᱭᱜᱟ ᱨᱮᱠᱚ ᱧᱟᱢ ᱠᱮᱫ ᱠᱤᱱᱟ᱾ ᱩᱱᱤ ᱜᱤᱫᱽᱨᱟᱹ ᱫᱚ ᱟᱹᱰᱤ ᱵᱟᱹᱲᱤᱡ ᱚᱵᱚᱥᱛᱷᱟ ᱨᱮᱠᱚ ᱧᱟᱢ ᱠᱮᱫᱮ ᱛᱮ ᱞᱚᱜᱮ ᱞᱚᱜᱮ ᱠᱷᱟᱱ ᱜᱮ ᱩᱱᱤ ᱫᱚ ᱠᱟᱡᱚᱞᱜᱟᱸᱣ ᱨᱮᱭᱟᱜ JSB hospital ᱨᱮᱠᱚ ᱟᱹᱛᱠᱤᱨ ᱠᱮᱫᱮᱭᱟ ᱟᱨ ᱩᱱᱤ ᱦᱚᱲ ᱫᱚᱠᱚ ᱫᱟᱹᱲ ᱦᱚᱪᱚ ᱠᱮᱫᱮᱭᱟ᱾ ᱵᱟᱰᱟᱭ ᱞᱮᱠᱟᱛᱮ ᱱᱤᱛ ᱫᱷᱟᱹᱵᱤᱡ ᱛᱮᱦᱚᱸ ᱞᱚᱢᱯᱚᱴ ᱯᱷᱤᱞᱤᱯ ᱦᱟᱸᱥᱫᱟ ᱧᱩᱛᱩᱢᱟᱱ ᱦᱚᱲ ᱫᱚ ᱵᱟᱝ ᱠᱚ ᱧᱟᱢ ᱟᱠᱟᱫᱮᱭᱟ᱾ ᱡᱚᱦᱟᱨ ᱜᱮ ᱥᱟᱱᱟᱢ ᱠᱚ, ᱱᱚᱣᱟ ᱥᱟᱱᱛᱟᱞᱤ ᱱᱚᱨᱛᱷ ᱤᱥᱴ ᱱᱤᱭᱩᱡᱽ ᱨᱮ ᱡᱚᱛᱚ ᱦᱚᱲᱤᱧ ᱥᱟᱹᱜᱩᱱ ᱫᱟᱨᱟᱢ ᱵᱮᱱᱟ᱾ ᱤᱧ ᱢᱤᱱᱟᱹᱧᱟ ᱛᱮᱦᱮᱧ ᱟᱥᱟᱢ ᱯᱚᱱᱚᱛ ᱪᱤᱨᱟᱝ ᱰᱤᱥᱴᱨᱤᱠᱴ ᱨᱮᱭᱟᱜ ᱚᱱᱟ ᱰᱷᱤᱯᱩ ᱟᱛᱳ ᱨᱮ᱾ ᱟᱨ ᱰᱷᱤᱯᱩ ᱟᱛᱳ ᱨᱮ ᱛᱮᱦᱮᱧ ᱱᱚᱝᱠᱟᱱᱟᱜ ᱢᱤᱫᱴᱮᱱ ᱫᱨᱤᱥᱥᱚ ᱧᱮᱞᱚᱜ ᱠᱟᱱᱟ, ᱚᱠᱟᱴᱟᱜ ᱫᱨᱤᱥᱥᱚ ᱫᱚ ᱟᱵᱚ ᱪᱟᱞᱟᱣᱮᱱ ᱫᱤᱱ ᱠᱚᱨᱮ ᱵᱟᱵᱚᱱ ᱧᱮᱞ ᱠᱟᱣᱱᱟ᱾ ᱢᱮᱱᱠᱷᱟᱱ ᱛᱮᱦᱮᱧ ᱟᱵᱚ ᱥᱟᱱᱛᱟᱲ ᱦᱚᱯᱚᱱ ᱨᱮᱱ ᱢᱤᱫᱴᱮᱱ ᱛᱤᱨᱞᱟᱹ ᱦᱚᱯᱚᱱ, ᱚᱠᱚᱭ ᱫᱚ 5 ᱵᱚᱪᱷᱚᱨ ᱨᱮᱱ ᱛᱤᱨᱞᱟᱹ ᱦᱚᱯᱚᱱ ᱥᱟᱶᱛᱮ ᱟᱹᱰᱤ ᱵᱟᱹᱲᱤᱡ ᱱᱟᱦᱟᱪᱟᱨ ᱦᱩᱭ ᱠᱟᱱᱟ ᱢᱮᱱ ᱠᱟᱛᱮ ᱵᱟᱰᱟᱭ ᱧᱟᱢ ᱠᱟᱱᱟ᱾ ᱢᱮᱱᱠᱷᱟᱱ ᱛᱮᱦᱮᱧ ᱱᱤᱛ ᱫᱷᱟᱹᱵᱤᱡ ᱛᱮ ᱱᱚᱰᱮᱱ ᱠᱚ ᱛᱤᱱᱟᱹᱜ ᱪᱤᱨᱟᱝ ᱨᱮᱱ ᱟᱵᱚᱨᱮᱱ ᱟᱨᱚᱠᱠᱷᱤ ᱠᱚ ᱱᱚᱰᱮ ᱢᱮᱱᱟᱜ ᱠᱚᱣᱟ ᱟᱨ ᱩᱱᱠᱩ ᱠᱚ ᱱᱚᱰᱮ ᱱᱚᱣᱟ ᱡᱟᱭᱜᱟ ᱚᱠᱟᱨᱮ ᱧᱤᱫᱟᱹ ᱠᱚ ᱧᱟᱢ ᱞᱮᱫᱮᱭᱟ ᱩᱱᱤ ᱜᱤᱫᱽᱨᱟᱹ, ᱚᱱᱟ ᱧᱤᱫᱟᱹ ᱠᱚ ᱡᱟᱨᱡᱽ ᱛᱮᱠᱚ ᱱᱚᱰᱮ ᱡᱟᱭᱜᱟ ᱠᱚ ᱧᱮᱞ ᱮᱫᱟ ᱪᱮ ᱩᱱᱤ ᱜᱤᱫᱽᱨᱟᱹ᱾ ᱟᱨ ᱤᱱᱟᱹ ᱥᱟᱶ ᱥᱟᱶᱛᱮ ᱱᱚᱰᱮ ᱟᱵᱚ ᱚᱱᱟ ᱥᱚᱢᱚᱭ ᱨᱮ ᱛᱤᱱᱟᱹᱜ ᱦᱚᱲ ᱠᱚ ᱛᱟᱦᱮᱸ ᱠᱟᱱᱟ, ᱟᱨ ᱛᱤᱱᱟᱹᱜ ᱜᱟᱱ ᱦᱚᱲ ᱠᱚ ᱛᱟᱦᱮᱸ ᱠᱟᱱᱟ ᱱᱚᱰᱮ ᱵᱟᱹᱵᱩ ᱟᱵᱚᱣᱟᱜ ᱚᱱᱟ ᱚᱠᱟ ᱢᱳᱵᱟᱭᱤᱞ ᱴᱨᱮᱠᱤᱝ ᱚᱱᱟ ᱤᱭᱟᱹ ᱠᱚ ᱠᱚ ᱟᱹᱜᱩ ᱠᱟᱫᱟ᱾ ᱤᱱᱟᱹ ᱥᱟᱶ ᱥᱟᱶᱛᱮ ᱱᱚᱰᱮ ᱛᱤᱱᱟᱹᱜ ᱟᱥᱟᱢ ᱟᱨᱚᱠᱠᱷᱤ ᱨᱮᱱ ᱛᱤᱱᱟᱹᱜ ᱥᱟᱱᱟᱢ ᱤᱭᱟᱹ ᱠᱚ ᱢᱮᱱᱟᱜ ᱠᱚᱣᱟ, ᱡᱚᱛᱚ ᱱᱚᱰᱮ ᱠᱚ ᱥᱮᱴᱮᱨ ᱠᱟᱱᱟ᱾ ᱟᱫᱚ ᱵᱷᱤᱡᱩᱣᱟᱞ ᱠᱮᱢᱮᱨᱟ ᱦᱟᱱᱛᱮᱧ ᱮᱢᱟᱭ ᱠᱟᱱᱟ ᱡᱮ ᱛᱮᱦᱮᱧ ᱧᱮᱞ ᱦᱚᱪᱚ ᱵᱚᱱᱟ ᱛᱮᱦᱮᱧ ᱱᱚᱰᱮ ᱚᱠᱟᱴᱟᱜ ᱵᱟᱹᱲᱤᱡ ᱠᱟᱹᱢᱤ ᱦᱩᱭ ᱞᱮᱱᱟ ᱚᱱᱟ ᱡᱟᱭᱜᱟ ᱨᱮ ᱤᱧ ᱢᱤᱱᱟᱹᱧᱟ᱾ ᱟᱨ ᱚᱱᱟ ᱥᱟᱶᱛᱮ ᱧᱮᱞ ᱫᱟᱲᱮᱭᱟᱜ ᱠᱟᱱᱟ ᱵᱚᱱ ᱱᱚᱜᱼᱚᱭ ᱱᱤᱭᱟᱹ ᱥᱠᱩᱞ ᱨᱮ, ᱱᱚᱣᱟ ᱥᱠᱩᱞ ᱨᱮᱜᱮ ᱛᱮᱦᱮᱧ 12 ᱵᱟᱡᱟᱜ ᱥᱚᱢᱚᱭ ᱩᱱᱤ ᱜᱤᱫᱽᱨᱟᱹ ᱠᱚ ᱧᱟᱢ ᱠᱮᱫᱮᱭᱟ᱾ ᱟᱨ ᱩᱱᱤ ᱚᱠᱚᱭᱴᱟᱜ ᱵᱟᱹᱲᱤᱡ ᱠᱟᱜ ᱩᱱᱤ ᱠᱚ ᱧᱟᱢ ᱠᱮᱫᱮᱭᱟ ᱱᱚᱣᱟ ᱨᱮᱜᱮ᱾ ᱟᱨ ᱤᱱᱟᱹ ᱥᱟᱶ ᱥᱟᱶᱛᱮ ᱛᱮᱦᱮᱧ ᱱᱚᱰᱮ ᱜᱟᱵᱲᱟ ᱢᱮᱱᱟᱭᱟ, ᱦᱤᱡᱩᱜ ᱢᱮ᱾ ᱱᱚᱰᱮ ᱜᱟᱵᱲᱟ ᱢᱮᱱᱟᱭᱟ, ᱛᱮᱦᱮᱧ ᱩᱱᱤ ᱜᱟᱵᱲᱟ ᱤᱧ ᱥᱟᱶᱛᱮ ᱢᱮᱱᱟᱭᱟ᱾ ᱟᱨ ᱛᱮᱦᱮᱧ ᱟᱯᱮ, ᱥᱩᱨ ᱧᱚᱜ ᱢᱮ ᱠᱮᱢᱮᱨᱟ, ᱛᱮᱦᱮᱧ ᱟᱯᱮ ᱱᱚᱰᱮ ᱚᱠᱟᱴᱟᱜ ᱥᱚᱢᱚᱥᱥᱟ ᱦᱩᱭᱮᱱ 5 ᱵᱚᱪᱷᱚᱨ ᱜᱤᱫᱽᱨᱟᱹ ᱥᱟᱶᱛᱮ, ᱛᱮᱦᱮᱧ ᱟᱯᱮ ᱱᱚᱣᱟ ᱡᱤᱱᱤᱥ ᱧᱤᱫᱟᱹ ᱯᱮ ᱵᱟᱰᱟᱭ ᱞᱮᱫ ᱜᱮᱭᱟ ᱥᱮ ᱵᱟᱝ? ᱵᱟᱰᱟᱭ ᱫᱚ ᱧᱤᱫᱟᱹ ᱞᱮ ᱵᱟᱰᱟᱭ ᱫᱚᱞᱮ ᱵᱟᱰᱟᱭ ᱞᱮᱫ ᱜᱮᱭᱟ, ᱢᱟᱱᱮ ᱩᱱᱠᱩ ᱤᱧ ᱯᱟᱛᱟ ᱵᱟᱠᱚ ᱧᱟᱢ ᱦᱚᱪᱚ ᱞᱤᱧᱟ, ᱩᱱᱠᱩ ᱛᱤᱱᱟᱹᱜ ᱚᱠᱚᱭ ᱠᱚ ᱤᱭᱟᱹ ᱦᱚᱲ ᱟᱨᱠᱤ᱾ ᱟᱫᱚ ᱚᱱᱟ ᱤᱭᱟᱹᱛᱮ ᱤᱧ ᱦᱚᱸ ᱩᱱᱟᱹᱜ ᱢᱚᱡᱽ ᱛᱮ ᱵᱟᱹᱧ ᱤᱭᱟᱹ ᱞᱮᱫᱟ᱾ ᱦᱮᱸ᱾ ᱜᱩᱨᱩᱛᱛᱚᱯᱩᱨᱱᱚ ᱵᱟᱹᱧ ᱞᱟᱜᱟᱣ ᱞᱮᱫ ᱛᱮ ᱮᱱᱛᱮᱫ ᱵᱟᱹᱧ ᱵᱩᱡᱷᱟᱹᱣ ᱫᱟᱲᱮᱭᱟᱫᱟ᱾ ᱟᱫᱚ ᱛᱟᱭᱚᱢ ᱛᱮᱢᱟ ᱩᱱᱠᱩ ᱢᱟᱠᱚ ᱮᱴᱟᱜ ᱨᱮᱠᱚ ᱥᱟᱵ ᱤᱫᱤ ᱠᱮᱫᱮᱭᱟ, ᱦᱟᱱᱠᱩ ᱢᱟᱹᱡᱷᱤ, ᱮᱴᱟᱜ ᱨᱮᱱ ᱢᱟᱹᱡᱷᱤ ᱨᱮᱱ ᱩᱱᱤ ᱠᱚᱲᱟ ᱠᱟᱱᱟᱭ᱾ ᱦᱮᱸ᱾ ᱟᱫᱚ ᱩᱱᱠᱩ ᱴᱷᱮᱡ ᱠᱚ ᱤᱫᱤ ᱠᱮᱫᱮ ᱛᱮ ᱩᱱᱠᱩ ᱴᱷᱮᱡ ᱠᱷᱚᱡ ᱜᱮᱠᱚ ᱢᱟᱱᱮ ᱠᱚ ᱩᱱᱤ ᱫᱚᱠᱚ ᱫᱚᱦᱚ ᱠᱮᱫᱮᱭᱟ᱾ ᱟᱪᱪᱷᱟ, ᱚᱱᱟ 1 ᱵᱟᱡᱟ ᱧᱤᱫᱟᱹ ᱚᱠᱟᱴᱟᱜ ᱟᱯᱮ ᱧᱟᱢ ᱠᱮᱫᱮ, ᱛᱚ ᱩᱱ ᱥᱚᱢᱚᱭ ᱟᱯᱮ ᱫᱚ ᱯᱩᱞᱤᱥ ᱵᱟᱯᱮ ᱠᱷᱚᱵᱚᱨᱟᱫ ᱠᱚ ᱛᱟᱦᱮᱱᱟ? ᱵᱟᱞᱮ ᱠᱷᱚᱵᱚᱨᱟᱫ ᱠᱚ ᱛᱟᱦᱮᱱᱟ᱾ ᱟᱪᱪᱷᱟ, ᱩᱱᱤ ᱜᱤᱫᱽᱨᱟᱹ ᱢᱟ ᱩᱱ ᱥᱚᱢᱚᱭ ᱟᱹᱰᱤ ᱥᱤᱨᱤᱭᱟᱥ ᱮ ᱛᱟᱦᱮᱸ ᱠᱟᱱᱟ, ᱩᱱ ᱥᱚᱢᱚᱭ ᱦᱚᱥᱯᱤᱴᱟᱞ ᱵᱟᱯᱮ ᱤᱫᱤ ᱞᱮᱫᱮᱭᱟ? ᱛᱟᱭᱚᱢ ᱛᱮ ᱩᱱᱤ ᱜᱤᱫᱽᱨᱟᱹ ᱥᱮᱛᱟᱜ ᱥᱮᱛᱟᱜ ᱚᱠᱟ ᱠᱷᱚᱱ ᱟᱹᱰᱤ ᱥᱤᱨᱤᱭᱟᱥ ᱮ ᱧᱮᱞᱚᱜ ᱠᱟᱱᱟ ᱢᱮᱱᱛᱮ ᱦᱚᱲ ᱠᱚ ᱞᱟᱹᱭᱮᱫ ᱠᱟᱱᱟ᱾ ᱚᱱᱟ ᱦᱚᱸ ᱤᱧ ᱫᱚ ᱵᱟᱹᱧ ᱵᱩᱡᱷᱟᱹᱣ ᱠᱟᱜᱼᱟ, ᱵᱟᱹᱧ ᱵᱟᱲᱟᱭᱟ᱾ ᱟᱨ ᱱᱤᱛᱚᱜ ᱫᱚ ᱪᱮᱫ ᱠᱚᱱᱰᱤᱥᱚᱱ ᱨᱮ ᱢᱮᱱᱟᱜᱼᱟ, ᱢᱟᱱᱮ, ᱚᱸᱰᱮᱱᱟᱜ ᱤᱭᱟᱹ? ᱱᱤᱛᱚᱜ ᱫᱚ ᱠᱚᱱᱰᱤᱥᱚᱱ ᱫᱚ ᱮᱱᱮ ᱤᱱᱠᱟ ᱫᱷᱟᱨᱟ ᱜᱮ ᱠᱚᱱᱰᱤᱥᱚᱱ᱾ ᱩᱱᱤ ᱫᱚ ᱵᱟᱠᱚ ᱥᱟᱵ ᱠᱟᱫᱮᱭᱟ, ᱩᱱᱤ ᱠᱚᱲᱟ ᱫᱚ, ᱟᱨ ᱩᱱᱤ ᱜᱤᱫᱽᱨᱟᱹ ᱫᱚ ᱩᱱᱠᱤᱱ ᱦᱚᱸ ᱚᱠᱟ ᱨᱮᱠᱚ ᱤᱫᱤ ᱠᱮᱫ ᱠᱤᱱᱟ, ᱵᱟᱹᱧ ᱵᱩᱡᱷᱟᱹᱣ ᱠᱟᱜᱼᱟ᱾ ᱟᱪᱪᱷᱟ, ᱟᱨ ᱴᱚᱞᱟ ᱨᱮᱱ ᱦᱚᱲ ᱠᱚ ᱱᱚᱣᱟ ᱵᱟᱵᱚᱛ ᱨᱮ, ᱱᱚᱝᱠᱟᱱᱟᱜ ᱵᱟᱵᱚᱛ ᱨᱮ ᱟᱯᱮ ᱡᱟᱦᱟᱱᱟᱜ ᱯᱮ ᱜᱟᱞᱢᱟᱨᱟᱣ ᱠᱟᱫᱟ ᱥᱮ ᱵᱟᱯᱮ ᱜᱟᱞᱢᱟᱨᱟᱣ ᱠᱟᱫᱟ? ᱤᱧ ᱢᱟ ᱮᱱᱛᱮᱫ, ᱢᱟᱱᱮ, ᱵᱟᱠᱚ ᱵᱩᱡᱷᱟᱹᱣ ᱦᱚᱪᱚ ᱞᱤᱫᱤᱧ ᱛᱮ, ᱤᱧ ᱢᱟ ᱥᱤᱭᱳᱜ ᱤᱧ ᱡᱚᱲᱟᱣ ᱟᱠᱟᱫ ᱛᱟᱦᱮᱱ, ᱩᱱᱠᱩ ᱡᱟᱨᱣᱟ ᱧᱚᱜ ᱞᱮᱱᱟ, ᱟᱫᱚ ᱵᱟᱠᱚ ᱡᱟᱨᱣᱟ ᱪᱟᱵᱟ ᱞᱮᱱᱛᱮ ᱤᱧ ᱦᱚᱸ ᱵᱟᱹᱧ ᱨᱟᱲᱟᱣ ᱟᱠᱟᱫ ᱛᱟᱦᱮᱱᱟ᱾ ᱟᱨ ᱟᱪᱪᱷᱟ, ᱴᱷᱤᱠ ᱜᱮᱭᱟ᱾ ᱱᱚᱰᱮ ᱢᱟᱹᱡᱷᱤ ᱦᱟᱲᱟᱢ ᱚᱠᱟᱴᱟᱜ ᱢᱮᱱᱮᱫ ᱠᱟᱱ ᱵᱟᱠᱚ ᱜᱟᱞᱢᱟᱨᱟᱣ ᱠᱟᱫᱟ ᱢᱮᱱᱛᱮ, ᱯᱨᱟᱭ ᱥᱟᱱᱛᱟᱲ ᱠᱚᱢᱤᱭᱩᱱᱤᱴᱤ ᱨᱮ ᱱᱚᱣᱟ ᱡᱤᱱᱤᱥ ᱯᱨᱚᱵᱞᱮᱢᱥ ᱟᱹᱰᱤ ᱜᱟᱱ ᱦᱩᱭᱩᱜ ᱠᱟᱱᱟ᱾ ᱡᱮᱢᱚᱱ ᱱᱚᱣᱟ ᱠᱚ ᱞᱟᱹᱜᱤᱫ ᱫᱚ ᱡᱚᱛᱚ ᱟᱥᱟᱢ ᱫᱤᱥᱚᱢ ᱥᱳᱥᱟᱭᱴᱤ ᱨᱮᱱ ᱠᱚᱢᱤᱭᱩᱱᱤᱴᱤ ᱥᱟᱶᱛᱮ ᱛᱮᱦᱮᱧ ᱡᱮᱢᱚᱱ ᱱᱚᱣᱟ ᱠᱚ ᱠᱷᱚᱱ ᱚᱪᱚᱜ, ᱚᱠᱟ ᱞᱮᱠᱟᱛᱮ ᱟᱵᱚ ᱥᱳᱥᱟᱭᱴᱤ ᱠᱷᱚᱱ ᱟᱵᱚ ᱚᱪᱚᱜ ᱫᱟᱲᱮᱭᱟᱜᱼᱟ, ᱟᱨ ᱥᱳᱥᱟᱭᱴᱤ ᱠᱷᱚᱱ ᱱᱚᱝᱠᱟ ᱱᱚᱣᱟ ᱠᱚ ᱡᱤᱱᱤᱥ ᱚᱠᱟ ᱞᱮᱠᱟᱛᱮ ᱱᱚᱣᱟ ᱵᱟᱹᱲᱤᱡ ᱟᱵᱚ ᱚᱪᱚᱜ ᱫᱟᱲᱮᱭᱟᱜᱼᱟ, ᱡᱮᱢᱚᱱ ᱚᱱᱟ ᱡᱚᱛᱚ ᱜᱟᱶᱲᱟ ᱠᱚ ᱥᱮ ᱛᱮᱦᱮᱧ ᱛᱤᱱᱟᱹᱜ ᱢᱮᱱᱟᱜ ᱠᱚᱣᱟ, ᱢᱮᱛᱟᱜ ᱢᱮ 5 ᱵᱚᱪᱷᱚᱨ ᱨᱮᱱ ᱜᱤᱫᱽᱨᱟᱹ ᱥᱟᱶᱛᱮ ᱱᱚᱝᱠᱟᱱᱟᱜ ᱵᱟᱹᱲᱤᱡᱟᱜ ᱦᱩᱭᱩᱜ ᱫᱚ ᱟᱹᱰᱤ ᱢᱟᱨᱟᱝ ᱥᱚᱢᱚᱥᱥᱟ ᱠᱟᱱ ᱜᱮᱭᱟ᱾ ᱱᱚᱸᱰᱮ ᱠᱷᱚᱱ ᱠᱚ ᱩᱱᱤ ᱜᱤᱫᱽᱨᱟᱹ ᱠᱚ ᱤᱫᱤ ᱠᱮᱫᱮᱭᱟ ᱢᱮᱱᱛᱮ, ᱱᱚᱰᱮ ᱥᱠᱩᱞ ᱨᱮᱜᱮ ᱠᱚ ᱧᱟᱢ ᱞᱮᱫᱮᱭᱟ ᱯᱨᱚᱛᱷᱚᱢ ᱫᱚ, ᱦᱮᱸ? ᱦᱮᱸ, ᱥᱠᱩᱞ ᱨᱮᱜᱮ ᱵᱚᱞᱮ ᱠᱚ ᱧᱟᱢ ᱞᱮᱫᱮᱭᱟ᱾ ᱟᱨ ᱱᱚᱰᱮ ᱥᱠᱩᱞ ᱨᱮᱜᱮ ᱠᱚ ᱧᱟᱢ ᱞᱮᱫᱮᱭᱟ ᱢᱮᱱ ᱠᱟᱛᱮ ᱩᱱᱤᱭ ᱞᱟᱹᱭᱮᱫ ᱠᱟᱱᱟ᱾ ᱟᱨ ᱱᱚᱰᱮ ᱥᱚᱢᱚᱥᱥᱟ ᱦᱩᱭᱮᱱ ᱪᱮ ᱩᱱᱤ ᱜᱤᱫᱽᱨᱟᱹ, ᱱᱚᱰᱮ ᱢᱤᱫᱴᱮᱱ ᱵᱟᱵᱟ ᱡᱚᱱᱟ ᱢᱮᱛᱟᱜ ᱢᱮ ᱩᱱᱤ ᱵᱟᱹᱲᱤᱡ ᱮ ᱠᱟᱹᱢᱤ ᱠᱮᱫ ᱩᱱᱤ ᱥᱟᱶᱛᱮ, ᱱᱚᱣᱟ ᱩᱱᱤ ᱫᱚ ᱚᱠᱟ ᱨᱮᱯᱮ ᱧᱟᱢ ᱠᱮᱫᱮᱭᱟ ᱯᱨᱚᱛᱷᱚᱢ ᱟᱨ ᱪᱮᱫ ᱞᱮᱠᱟ ᱛᱷᱚᱲᱟ ᱜᱟᱱᱮᱢ ᱞᱟᱹᱭ ᱠᱮᱭᱟ? ᱧᱤᱫᱟᱹ 12ᱴᱟ ᱧᱤᱫᱟᱹ ᱞᱤᱧ ᱧᱟᱢ ᱠᱮᱫᱮᱭᱟ᱾ 12ᱴᱟ ᱧᱤᱫᱟᱹ? ᱦᱮᱸ᱾ ᱚᱠᱟ ᱨᱮᱯᱮ ᱧᱟᱢ ᱠᱮᱫᱮᱭᱟ? ᱚᱠᱚᱭ ᱠᱚᱯᱮ ᱛᱟᱦᱮᱸ ᱠᱟᱱᱟ? ᱚᱱᱟ ᱥᱠᱩᱞ ᱚᱲᱟᱜ ᱨᱮ᱾ ᱦᱚᱸ᱾ ᱛᱟᱦᱮᱸ ᱠᱟᱱᱟᱞᱮ ᱦᱟᱱᱦᱟᱨᱤᱧ ᱟᱨ ᱤᱧ ᱜᱮ ᱛᱮ ᱟᱨ ᱵᱟᱨᱭᱟ ᱠᱚᱲᱟ ᱜᱤᱫᱽᱨᱟᱹ᱾ ᱦᱮᱸ, ᱦᱮᱸ᱾ ᱵᱟᱱᱟ ᱦᱚᱲ ᱟᱨᱮ ᱢᱟᱨᱥᱟᱞ ᱠᱮᱫᱮᱭᱟ, ᱧᱮᱞ ᱧᱟᱢ ᱠᱮᱫᱮ ᱛᱮᱞᱮ ᱦᱮᱡ ᱮᱱᱟ᱾ ᱦᱮᱸ᱾ ᱦᱮᱡ ᱮᱱᱟᱞᱮ, ᱛᱟᱭᱚᱢ ᱛᱮᱢᱟ ᱠᱤᱱ ᱠᱟᱱᱟ ᱠᱤᱱ ᱮᱱᱛᱮᱫ᱾ ᱦᱮᱸ, ᱪᱮᱫ ᱠᱤᱱ ᱪᱮᱠᱟᱭᱮᱫ ᱛᱟᱦᱮᱱᱟ ᱢᱟᱱᱮ ᱚᱱᱠᱟ? ᱪᱮᱫ ᱵᱟᱹᱲᱤᱡᱟᱜ ᱠᱤᱱ ᱠᱟᱹᱢᱤ ᱟᱠᱟᱫᱼᱟ, ᱚᱱᱠᱟ᱾ ᱦᱮᱸ᱾ ᱜᱤᱫᱽᱨᱟᱹ ᱞᱮ ᱧᱮᱞ ᱠᱮᱫᱮᱭᱟᱹᱧ ᱢᱟᱱᱮ ᱚᱱᱠᱟ᱾ ᱦᱮᱸ᱾